ᱟᱹᱰᱤᱜᱟᱱ ᱵᱤᱥᱣᱟᱥᱤ ᱤᱧᱤᱧ ᱧᱮᱞᱮᱫ ᱠᱚᱣᱟ, ᱟᱨ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱦᱚᱸ ᱟᱹᱰᱤ ᱫᱩᱠ, ᱠᱚᱥᱴᱚ, ᱦᱟᱨᱠᱮᱛ, ᱥᱟᱥᱮᱛ, ᱟᱡᱟᱨ, ᱵᱮᱢᱟᱨ, ᱥᱨᱟᱯ, ᱚᱵᱷᱤᱥᱟᱯ, ᱟᱭᱢᱟ ᱞᱮᱠᱟᱱ ᱨᱮᱸᱜᱮᱡ ᱱᱟᱪᱟᱨ, ᱫᱚᱨᱤᱫᱨᱚᱛᱟ ᱨᱮᱱᱟᱜ ᱵᱚᱱᱫᱷᱚᱱ ᱨᱮ, ᱢᱮᱱᱫᱚ ᱱᱚᱜᱼᱚ ᱱᱚᱝᱠᱟᱱᱟᱜ ᱛᱚᱱᱚᱞ ᱨᱮ ᱩᱱᱠᱩ ᱠᱚ ᱛᱚᱞ ᱦᱚᱪᱚ ᱟᱠᱟᱱᱟ᱾ ᱛᱚ ᱱᱚᱣᱟ ᱠᱚᱨᱮ ᱠᱷᱚᱱᱟᱜ ᱟᱵᱚ ᱚᱠᱚᱭ ᱨᱟᱲᱟ ᱫᱩᱜ ᱫᱟᱲᱮᱭᱟᱵᱚᱱᱟ? ᱟᱵᱚ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱦᱚᱸ ᱡᱩᱫᱤ ᱱᱚᱜᱼᱚ ᱱᱚᱝᱠᱟ ᱥᱤᱪᱩᱭᱮᱥᱚᱱ ᱨᱮ ᱢᱮᱱᱟᱜ ᱵᱚᱱᱟ, ᱚᱱᱟ ᱨᱮᱱᱟᱝ ᱠᱟᱨᱚᱱ ᱫᱚ ᱦᱩᱭᱩᱜ ᱠᱟᱱᱟ ᱟᱵᱚᱣᱟᱜ ᱡᱤᱵᱚᱱ ᱨᱮ ᱥᱚᱱᱚᱛ ᱟᱛᱢᱟ ᱦᱟᱜ ᱚᱵᱷᱟᱵᱽ᱾ ᱡᱮᱥᱮ ᱥᱚᱱᱚᱛ ᱟᱛᱢᱟ ᱜᱮ, ᱥᱚᱱᱚᱛ ᱡᱤᱣᱤ ᱜᱮ ᱟᱵᱚᱭᱤᱡ ᱜᱚᱲᱚᱭᱤᱡ ᱠᱟᱱᱟᱭ᱾ ᱩᱱᱤ ᱵᱮᱜᱚᱨ ᱟᱵᱚ ᱱᱚᱣᱟ ᱫᱷᱟᱹᱨᱛᱤ ᱨᱮ ᱪᱮᱫ ᱦᱚᱸ ᱵᱟᱝᱵᱚ ᱪᱮᱠᱟ ᱫᱟᱲᱮᱭᱟᱜᱼᱟ᱾ ᱚᱱᱟ ᱠᱷᱟᱹᱛᱤᱨ ᱥᱚᱱᱚᱛ ᱟᱛᱢᱟ ᱵᱤᱥᱚᱭ ᱛᱮ ᱟᱵᱚ ᱵᱟᱰᱟᱭ ᱮᱠᱟᱞ ᱜᱮ ᱡᱟᱹᱨᱩᱲ ᱛᱟᱵᱚᱱ᱾ ᱟᱹᱰᱤᱜᱟᱱ ᱠᱷᱨᱤᱥᱴᱤᱭᱟᱱ, ᱚᱱᱮ ᱢᱟᱲᱟᱝ ᱵᱷᱤᱰᱤᱭᱳ ᱨᱤᱧ ᱞᱟᱹᱭ ᱠᱮᱫ ᱞᱮᱠᱟ, ᱫᱩᱠ, ᱠᱚᱥᱴᱚ, ᱦᱟᱨᱠᱮᱛ, ᱥᱟᱥᱮᱛ, ᱟᱡᱟᱨ, ᱵᱮᱢᱟᱨ, ᱥᱨᱟᱯ, ᱚᱵᱷᱤᱥᱟᱯ, ᱫᱚᱨᱤᱫᱨᱚᱛᱟ, ᱨᱮᱸᱜᱮᱡ ᱱᱟᱪᱟᱨ, ᱱᱚᱜᱼᱚ ᱱᱚᱝᱠᱟᱱ ᱛᱚᱱᱚᱞ ᱨᱮᱠᱚ ᱛᱚᱞ ᱦᱚᱪᱚ ᱟᱠᱟᱱᱟ᱾ ᱩᱱᱠᱩᱣᱟᱜ ᱡᱤᱵᱚᱱ ᱨᱮ ᱴᱳᱴᱟᱞᱤ ᱥᱩᱞᱩᱠ ᱵᱟᱹᱪᱩᱜᱼᱟ, ᱴᱳᱴᱟᱞᱤ ᱥᱟᱱᱛᱤ ᱵᱟᱹᱪᱩᱜᱼᱟ᱾ ᱢᱮᱱᱠᱷᱟᱱ ᱵᱟᱭᱵᱚᱞᱮ ᱢᱮᱱᱟ, ᱢᱟᱹᱥᱤ ᱡᱤᱵᱚᱱ ᱥᱩᱞᱩᱠ ᱨᱮᱱᱟᱜ ᱡᱤᱵᱚᱱ᱾ ᱡᱤᱥᱩ ᱢᱟᱹᱥᱤ ᱟᱵᱚᱭ ᱢᱮᱱ ᱦᱚᱴᱚ ᱟᱠᱟᱫ ᱵᱚᱱᱟ, "ᱤᱧ ᱫᱚ ᱤᱧᱟᱹᱜ ᱱᱤᱡᱮᱨᱟᱜ ᱥᱩᱞᱩᱠ ᱮᱢ ᱠᱟᱛᱮᱧ ᱪᱟᱞᱟᱜ ᱠᱟᱱᱟ᱾ ᱫᱷᱟᱹᱨᱛᱤ ᱡᱟᱦᱟᱸ ᱞᱮᱠᱟᱭ ᱮᱢᱚᱜᱼᱟ, ᱤᱧ ᱫᱚ ᱚᱱᱠᱟ ᱫᱚ ᱵᱟᱹᱧ ᱮᱢᱟ ᱯᱮ ᱠᱟᱱᱟ, ᱤᱧ ᱫᱚ ᱤᱧᱟᱹᱜ ᱱᱤᱡᱮᱨᱟᱜ ᱥᱩᱞᱩᱠ ᱟᱯᱮᱧ ᱮᱢᱟ ᱯᱮ ᱠᱟᱱᱟ᱾" ᱚᱱᱟᱛᱮ ᱡᱟᱦᱟᱸ ᱛᱤᱱᱟᱹᱜ ᱦᱚᱲ ᱛᱮᱦᱮᱧ ᱥᱚᱱᱚᱛ ᱟᱛᱢᱟ ᱠᱚ ᱧᱟᱢ ᱟᱠᱟᱣᱱᱟ, ᱩᱱᱠᱩ ᱪᱟᱞᱟᱣ ᱠᱟᱛᱮ ᱠᱩᱞᱤ ᱠᱚᱯᱮ, ᱟᱠᱚᱣᱟᱜ ᱡᱤᱵᱚᱱ ᱨᱮ ᱦᱚᱭᱛᱳ ᱟᱠᱚ ᱟᱹᱰᱤ ᱰᱷᱮᱨ ᱫᱷᱚᱱ ᱫᱩᱨᱤᱵᱽ ᱵᱟᱹᱪᱩᱜ ᱛᱟᱠᱚᱣᱟ, ᱟᱹᱰᱤ ᱰᱷᱮᱨ ᱴᱟᱠᱟ ᱯᱩᱭᱥᱟᱹ ᱵᱟᱹᱪᱩᱜ ᱛᱟᱠᱚᱣᱟ, ᱢᱮᱱᱠᱷᱟᱱ ᱩᱱᱠᱩ ᱴᱷᱮᱱ ᱡᱚᱛᱚ ᱠᱷᱚᱱᱟᱜ ᱢᱟᱨᱟᱝ ᱫᱷᱚᱱ ᱥᱮᱨᱢᱟ ᱨᱮᱱᱟᱜ ᱥᱩᱞᱩᱠ ᱟᱨ ᱥᱟᱱᱛᱤ, ᱢᱮᱱᱫᱚ ᱥᱚᱱᱚᱛ ᱟᱛᱢᱟ ᱥᱟᱱᱛᱤ᱾